ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱤᱦᱤᱧ ᱠᱟᱱᱟ 26ᱥᱮ ᱰᱤᱥᱮᱢᱵᱚᱨ᱾ ᱟᱨ ᱞᱟᱦᱟ ᱵᱟᱨ ᱞᱮᱠᱟ ᱱᱤᱭᱟᱹ ᱫᱷᱟᱣ ᱪᱟᱞᱟᱜ ᱠᱟᱹᱱᱟᱹᱧ ᱵᱤᱥᱱᱩᱯᱩᱨ ᱢᱮᱞᱟ ᱧᱮᱞ᱾ ᱟᱨ ᱱᱤᱭᱟᱹ ᱵᱟᱨ ᱟᱹᱰᱤ ᱢᱟᱱᱮ ᱤᱱᱴᱟᱨᱮᱥᱴᱤᱝ ᱦᱩᱭᱩᱜᱼᱟ, ᱟᱹᱰᱤ ᱠᱤᱪᱷᱩ ᱦᱩᱭᱩᱜᱼᱟ᱾ ᱟᱨ ᱡᱮᱢᱚᱱ ᱦᱚᱥᱛᱚ ᱨᱮᱱᱟᱜ ᱥᱤᱞᱯᱚ ᱢᱮᱱᱟᱜᱼᱟ, ᱢᱟᱱᱮ ᱦᱚᱥᱛᱚ ᱨᱮᱱᱟᱜ ᱥᱤᱞᱯᱚ, ᱢᱟᱱᱮ ᱛᱤ ᱨᱮᱱᱟᱜ ᱥᱤᱞᱯᱚ ᱢᱮᱱᱟᱜᱼᱟ᱾ ᱟᱨ ᱵᱤᱵᱷᱤᱱᱱᱚ ᱫᱷᱚᱨᱚᱱᱮᱨ ᱮᱠᱴᱤᱵᱷᱤᱴᱤ ᱢᱮᱱᱟᱜᱼᱟ, ᱯᱨᱚᱫᱚᱨᱥᱚᱱᱤ ᱵᱚᱦᱩ ᱠᱤᱪᱷᱩ ᱢᱮᱱᱟᱜᱼᱟ᱾ ᱛᱚ ᱪᱚᱞᱚ, ᱟᱯᱮ ᱦᱚᱸ ᱧᱮᱞᱟ ᱯᱮ ᱯᱩᱨᱟᱹ ᱯᱷᱟᱥᱴ ᱠᱷᱚᱱ ᱞᱟᱥᱴ ᱚᱵᱫᱤ ᱢᱩᱪᱟᱹᱫ ᱫᱷᱟᱹᱨᱤᱡ ᱧᱮᱞ ᱯᱮ, ᱴᱷᱤᱠ ᱜᱮᱭᱟ? ᱛᱟᱦᱞᱮ ᱵᱩᱡᱽ ᱫᱟᱲᱮᱭᱟᱜᱼᱟ ᱯᱮ ᱱᱤᱭᱟᱹ ᱵᱟᱨ ᱪᱮᱫ ᱪᱮᱫ ᱠᱚᱨᱟᱣ ᱠᱟᱫᱟ ᱠᱚ᱾ ᱵᱚᱦᱩ ᱠᱤᱪᱷᱩ ᱮᱠᱴᱤᱵᱷᱤᱴᱤ ᱢᱮᱱᱟᱜᱼᱟ, ᱡᱚᱛᱚ ᱠᱤᱪᱷᱩ ᱧᱮᱞ ᱯᱮ ᱮᱠ ᱮᱠ ᱠᱚᱨᱮ, ᱵᱮᱥᱤ ᱠᱤᱪᱷᱩ ᱵᱟᱹᱧ ᱨᱚᱲ ᱮᱫᱟ᱾ ᱟᱨ ᱚᱸᱰᱮ ᱪᱟᱞᱟᱣ ᱠᱟᱛᱮ ᱟᱯᱮ ᱥᱟᱞᱟᱜ ᱨᱚᱲ ᱦᱩᱭᱩᱜᱼᱟ᱾ ᱪᱚᱞᱚ ᱛᱟᱦᱞᱮ, ᱠᱷᱟᱹᱞᱤ ᱵᱚᱞᱚ ᱦᱩᱭᱩᱜ ᱠᱟᱱᱟ ᱟᱨ ᱟᱥᱛᱮ ᱟᱥᱛᱮ ᱫᱷᱤᱨᱮ ᱫᱷᱤᱨᱮ ᱡᱚᱛᱚ ᱠᱤᱪᱷᱩ ᱧᱮᱞ ᱯᱮ᱾ ᱛᱚ ᱪᱚᱞᱚ, ᱮᱱᱡᱚᱭ ᱛᱟᱵᱚᱱ ᱯᱮ᱾ ᱯᱨᱚᱫᱚᱨᱥᱚᱱᱤ ᱞᱟᱦᱟ ᱵᱟᱨ ᱞᱮᱠᱟ ᱱᱤᱭᱟᱹ ᱵᱟᱨ ᱦᱚᱸ ᱠᱚᱨᱟᱣ ᱠᱟᱫᱟ ᱠᱚ᱾ ᱛᱚ ᱟᱨ ᱢᱤᱫᱴᱟᱝ ᱤᱭᱟᱹ ᱪᱟᱞᱟᱣ ᱦᱩᱭᱩᱜ ᱠᱟᱱᱟ, ᱧᱮᱞ ᱫᱟᱯᱮ᱾ ᱟᱨ ᱱᱚᱰᱮ ᱥᱟᱶᱛᱟᱞᱤ ᱦᱩᱭᱩᱜᱼᱟ, ᱢᱟᱱᱮ ᱟᱵᱚᱣᱟᱜ ᱠᱟᱞᱪᱟᱨ ᱨᱮᱱᱟᱜ ᱡᱚᱛᱚ ᱠᱤᱪᱷᱩ ᱦᱩᱭᱩᱜᱼᱟ, ᱴᱷᱤᱠ ᱜᱮᱭᱟ᱾ ᱱᱚᱣᱟ ᱠᱟᱱᱟ ᱥᱴᱮᱡᱽ ᱟᱵᱚᱣᱟᱜ ᱠᱟᱞᱪᱟᱨ ᱞᱟᱹᱜᱤᱫ᱾ ᱟᱨ ᱪᱚᱞᱚ, ᱮᱱᱡᱚᱭ ᱯᱮ ᱡᱚᱛᱚ ᱠᱤᱪᱷᱩ᱾ ᱦᱮᱡ ᱥᱮᱴᱮᱨ ᱠᱟᱹᱫᱤᱧ ᱟᱵᱚᱣᱟᱜ ᱢᱟᱱᱮ ᱥᱟᱶᱛᱟ ᱨᱮᱱᱟᱜ ᱴᱨᱮᱰᱤᱥᱚᱱᱟᱞ ᱠᱟᱞᱪᱟᱨ ᱡᱟᱦᱟᱸ ᱨᱮ ᱦᱩᱭᱩᱜᱼᱟ ᱚᱸᱰᱮ᱾ ᱛᱚ ᱛᱷᱚᱲᱟ ᱛᱷᱚᱲᱟ ᱫᱤᱱᱟᱹᱢ ᱵᱮᱲᱟ ᱯᱨᱳᱜᱨᱟᱢ ᱧᱮᱞ ᱯᱮ, ᱴᱷᱤᱠ ᱜᱮᱭᱟ᱾ ᱢᱤᱫᱴᱟᱝ ᱛᱩᱢᱫᱟᱜ ᱴᱟᱢᱟᱠ ᱨᱩ ᱪᱟᱞᱟᱜ ᱠᱟᱱᱟ, ᱛᱚ ᱚᱸᱰᱮ ᱧᱮᱞ ᱯᱮ, ᱴᱷᱤᱠ ᱜᱮᱭᱟ, ᱮᱱᱡᱚᱭ ᱯᱮ ᱡᱚᱛᱚ ᱠᱤᱪᱷᱩ᱾ ᱱᱚᱣᱟ ᱢᱮᱱ ᱥᱴᱮᱡᱽ ᱠᱟᱱᱟ, ᱛᱟᱭᱱᱚᱢ ᱨᱮ ᱡᱟᱦᱟᱸ ᱥᱴᱮᱡᱽ ᱧᱮᱞ ᱫᱟᱯᱮ, ᱢᱮᱱ ᱥᱴᱮᱡᱽ ᱠᱟᱱᱟ᱾ ᱟᱨ ᱧᱤᱫᱟᱹ ᱵᱮᱲᱟ ᱵᱷᱤᱭᱩ ᱧᱮᱞ ᱯᱮ, ᱴᱷᱤᱠ ᱜᱮᱭᱟ᱾ ᱟᱨ ᱱᱤᱛᱚᱜ ᱛᱷᱚᱲᱟ ᱛᱷᱚᱲᱟ ᱧᱮᱞ ᱯᱮ, ᱟᱨ ᱧᱤᱫᱟᱹ ᱵᱮᱲᱟ ᱵᱷᱟᱜᱮ ᱴᱷᱤᱠ ᱧᱮᱞ ᱯᱮ᱾ ᱠᱚᱢᱮᱱᱴ ᱛᱟᱵᱚᱱ ᱯᱮ, ᱱᱚᱣᱟ ᱪᱮᱫ ᱠᱟᱱᱟ? ᱟᱹᱰᱤ ᱫᱤᱱ ᱯᱚᱨᱮ ᱧᱮᱞ ᱠᱤᱫᱤᱧ᱾ ᱟᱨ ᱱᱚᱣᱟ ᱪᱮᱫ ᱠᱟᱱᱟ? ᱟᱨ ᱱᱚᱣᱟ ᱪᱮᱫ ᱠᱟᱱᱟ ᱧᱮᱞ ᱫᱟᱯᱮ? ᱵᱤᱵᱷᱤᱱᱱᱚ ᱫᱷᱚᱨᱚᱱᱮᱨ ᱵᱳᱭ ᱢᱮᱱᱟᱜᱼᱟ, ᱧᱮᱞ ᱫᱟᱯᱮ᱾ ᱡᱟᱦᱟᱸᱭ ᱡᱩᱫᱤ ᱦᱟᱛᱟᱣ ᱠᱷᱟᱱ ᱦᱤᱡᱩᱜ ᱯᱮ ᱵᱤᱥᱱᱩᱯᱩᱨ ᱢᱮᱞᱟ ᱧᱮᱞ᱾ ᱢᱤᱫᱴᱟᱝ ᱢᱟᱱᱮ ᱞᱩᱯᱛᱚ ᱠᱟᱱᱟ ᱯᱩᱨᱟᱹ, ᱱᱤᱛᱚᱜ ᱵᱟᱹᱱᱩᱜᱼᱟ, ᱴᱷᱤᱠ ᱜᱮᱭᱟ᱾ ᱞᱟᱦᱟ ᱡᱩᱜᱽ ᱨᱮ ᱛᱟᱦᱮᱸ ᱠᱟᱱᱟ, ᱟᱨ ᱱᱤᱛᱚᱜ ᱞᱩᱯᱛᱚ ᱠᱟᱱᱟ᱾ ᱟᱨ ᱧᱮᱞ ᱫᱟᱯᱮ, ᱥᱟᱨᱡᱚᱢ ᱫᱟᱨᱮ ᱢᱮᱱᱟᱜᱼᱟ, ᱡᱚᱛᱚ ᱠᱤᱪᱷᱩ ᱫᱟᱨᱮ ᱢᱮᱱᱟᱜᱼᱟ, ᱢᱟᱱᱮ ᱟᱵᱚᱣᱟᱜ ᱡᱚᱛᱚ ᱠᱤᱪᱷᱩ ᱠᱟᱹᱢᱤ ᱨᱮ ᱡᱟ ᱡᱟ ᱞᱟᱜᱟᱜᱼᱟ, ᱡᱚᱛᱚ ᱠᱤᱪᱷᱩ ᱢᱮᱱᱟᱜᱼᱟ᱾ ᱧᱮᱞ ᱠᱮᱫᱟ ᱯᱮ, ᱟᱵᱚᱣᱟᱜ ᱴᱨᱮᱰᱤᱥᱚᱱᱟᱞ ᱠᱟᱞᱪᱟᱨ ᱨᱮᱱᱟᱜ ᱫᱚᱠᱟᱱ ᱛᱟᱦᱮᱸ ᱠᱟᱱᱟ, ᱛᱚ ᱡᱚᱛᱚ ᱠᱤᱪᱷᱩ ᱢᱟᱱᱮ ᱟᱥᱟ ᱠᱚᱨᱮ ᱩᱫᱩᱜ ᱥᱮᱴᱮᱨ ᱠᱟᱹᱫᱤᱧ ᱟᱯᱮ ᱥᱟᱞᱟᱜ, ᱴᱷᱤᱠ ᱜᱮᱭᱟ᱾ ᱛᱚ ᱟᱨ ᱡᱟ ᱡᱟ ᱢᱮᱱᱟᱜᱼᱟ ᱡᱚᱛᱚ ᱠᱤᱪᱷᱩ ᱧᱮᱞ ᱟᱯᱮ, ᱛᱚ ᱪᱚᱞᱚ᱾ ᱱᱤᱛᱚᱜ ᱢᱟᱱᱮ ᱧᱤᱫᱟᱹᱭᱮᱱᱟ ᱟᱨ ᱫᱟᱬᱟ ᱵᱟᱲᱟ ᱦᱩᱭᱩᱜ ᱠᱟᱱᱟ, ᱧᱮᱞ ᱫᱟᱯᱮ᱾ ᱴᱤᱢ ᱛᱳᱭᱨᱤ ᱠᱟᱫᱟ ᱠᱚ, ᱧᱮᱞ ᱫᱟᱲᱮᱭᱟᱜ ᱠᱟᱱᱟ, ᱮᱨᱚᱠᱚᱢ ᱴᱤᱢ ᱛᱳᱭᱨᱤ ᱠᱟᱫᱟ ᱠᱚ᱾ ᱮᱨᱯᱚᱨ ᱯᱟᱛᱟ ᱮᱱᱮᱡ ᱢᱮᱱᱟᱜᱼᱟ, ᱛᱚ ᱯᱟᱛᱟ ᱮᱱᱮᱡ ᱧᱮᱞ ᱟᱯᱮ, ᱴᱷᱤᱠ ᱜᱮᱭᱟ? ᱛᱚ ᱪᱚᱞᱚ᱾ ᱯᱟᱛᱟ ᱮᱱᱮᱡ ᱧᱮᱞ ᱠᱮᱫᱟ ᱯᱮ, ᱟᱥᱟ ᱠᱚᱨᱤ ᱴᱷᱤᱠ ᱜᱮᱭᱟ᱾ ᱰᱨᱳᱱ ᱥᱚᱴ ᱪᱮᱫᱠᱟ ᱦᱩᱭᱱᱟ, ᱚᱵᱚᱥᱥᱳᱭ ᱠᱚᱢᱮᱱᱴ ᱠᱚᱨᱮ ᱡᱟᱱᱟᱣ ᱯᱮ᱾ ᱟᱨ ᱠᱤᱪᱷᱩ ᱠᱷᱚᱱ ᱟᱹᱪᱩᱨ ᱦᱩᱭᱩᱜᱼᱟ, ᱛᱟᱨᱯᱚᱨᱮ ᱚᱲᱟᱜ ᱪᱟᱞᱟᱜ ᱦᱩᱭᱩᱜᱼᱟ, ᱠᱟᱨᱚᱱ ᱢᱚᱴᱟᱢᱩᱴᱤ ᱧᱤᱫᱟᱹᱭᱮᱱᱟ᱾ ᱟᱨ ᱥᱮᱨᱚᱠᱚᱢ ᱧᱮᱞᱚᱜ ᱠᱟᱱᱟ ᱱᱤᱛᱚᱜ, ᱧᱮᱞ ᱫᱟᱯᱮ ᱛᱟᱭᱱᱚᱢ ᱨᱮ ᱪᱟᱞᱟᱜ ᱠᱟᱱᱟ ᱯᱨᱳᱜᱨᱟᱢ, ᱟᱨ ᱵᱮᱠ ᱠᱮᱢᱮᱨᱟ ᱠᱟᱛᱮ ᱩᱫᱩᱜ ᱟᱯᱮ ᱠᱟᱹᱱᱟᱹᱧ, ᱧᱮᱞ ᱫᱟᱯᱮ ᱥᱮᱨᱚᱠᱚᱢ ᱧᱮᱞᱚᱜ ᱠᱟᱱᱟ᱾ ᱢᱚᱴᱟᱢᱩᱴᱤ ᱟᱹᱪᱩᱨ ᱦᱩᱭᱩᱜᱼᱟ, ᱟᱨ ᱦᱟᱱᱛᱮ ᱵᱟᱨᱭᱟ ᱥᱴᱮᱡᱽ ᱢᱮᱱᱟᱜᱼᱟ, ᱛᱚ ᱚᱱᱛᱮ ᱪᱟᱞᱟᱜ ᱦᱩᱭᱩᱜᱼᱟ᱾ ᱛᱚ ᱪᱚᱞᱚ, ᱚᱱᱛᱮ ᱪᱟᱞᱟᱣ ᱠᱟᱛᱮ ᱟᱯᱮ ᱥᱟᱞᱟᱜ ᱨᱚᱲ ᱦᱩᱭᱩᱜᱼᱟ, ᱪᱮᱫ ᱪᱮᱫ ᱢᱮᱱᱟᱜᱼᱟ ᱵᱟᱹᱱᱩᱜᱼᱟ, ᱛᱚ ᱡᱚᱛᱚ ᱠᱤᱪᱷᱩ ᱧᱮᱞ ᱟᱯᱮ᱾ ᱛᱚ ᱪᱚᱞᱚ, ᱱᱤᱛᱚᱜ ᱵᱚᱲᱚ ᱥᱴᱮᱡᱽ ᱨᱮ ᱦᱮᱡ ᱥᱮᱴᱮᱨ ᱦᱩᱭ ᱠᱟᱱᱟ, ᱴᱷᱤᱠ ᱟᱪᱷᱮ᱾ ᱛᱟᱭᱱᱚᱢ ᱨᱮ ᱧᱮᱞ ᱫᱟᱯᱮ ᱡᱟ ᱡᱟ ᱦᱩᱭᱩᱜᱼᱟ, ᱡᱚᱛᱚ ᱠᱤᱪᱷᱩ ᱧᱮᱞ ᱟᱯᱮ, ᱴᱷᱤᱠ ᱜᱮᱭᱟ᱾ ᱪᱚᱞᱚ᱾ ᱧᱟᱢ ᱫᱟᱯᱮ ᱛᱚ ᱪᱮᱨᱚᱠᱚᱢ ᱵᱷᱤᱲ? ᱱᱚᱣᱟ ᱢᱤᱫᱴᱟᱝ ᱛᱷᱤᱢ ᱠᱟᱱᱟ, ᱧᱮᱞ ᱫᱟᱯᱮ᱾ ᱡᱚᱛᱚ ᱠᱤᱪᱷᱩ ᱧᱮᱞ ᱟᱯᱮ ᱟᱥᱛᱮ ᱟᱥᱛᱮ, ᱴᱷᱤᱠ ᱜᱮᱭᱟ᱾ ᱦᱮᱞᱳ᱾ ᱦᱮᱸ, ᱵᱷᱟᱞᱚ ᱜᱮ᱾ ᱦᱮᱸ᱾ ᱯᱷᱟᱭᱱᱟᱞᱤ ᱱᱤᱛᱚᱜ ᱯᱟᱯᱲᱤ ᱪᱟᱴ ᱡᱚᱢ ᱦᱩᱭᱩᱜᱼᱟ᱾ তাহলে দাঁড়িয়ে কেন? আমাদের স্টলে চলে। ᱛᱚ ᱯᱟᱯᱲᱤ ᱪᱟᱴ ᱡᱚᱢ ᱦᱩᱭᱩᱜ ᱠᱟᱱᱟ᱾ ᱵᱤᱥᱱᱩᱯᱩᱨ ᱢᱮᱞᱟ ᱦᱮᱡ ᱠᱟᱛᱮ ᱜᱟᱛᱮ ᱥᱟᱶ ᱧᱟᱯᱟᱢ ᱦᱩᱭᱱᱟ᱾ ᱛᱚ ᱯᱨᱚᱫᱤᱯ, ᱧᱮᱞ ᱫᱟᱯᱮ, ᱤᱭᱩᱴᱩᱵᱟᱨ ᱠᱚᱲᱟ, ᱧᱟᱯᱟᱢ ᱦᱩᱭᱱᱟ᱾ ᱟᱨ ᱦᱮᱸ, ᱠᱚᱱᱮ ᱮᱱᱟᱱ ᱨᱮᱜᱮ ᱢᱚᱴᱟᱢᱩᱴᱤ ᱟᱹᱭᱩᱵ ᱟᱹᱭᱩᱵ ᱵᱚᱞᱚ ᱦᱩᱭ ᱠᱟᱱᱟ᱾ ᱟᱪᱪᱷᱟ᱾ ᱛᱚ ᱟᱨ ᱫᱟᱬᱟ ᱵᱟᱲᱟ ᱦᱩᱭᱱᱟ ᱥᱮ ᱵᱟᱝ? ᱦᱮᱸ? ᱫᱟᱬᱟ ᱵᱟᱲᱟ ᱦᱩᱭᱱᱟ ᱥᱮ ᱵᱟᱝ? ᱫᱟᱬᱟ ᱵᱟᱲᱟ ᱫᱚ ᱢᱚᱴᱟᱢᱩᱴᱤ ᱦᱩᱭᱱᱟ ᱠᱟᱹᱴᱤᱡ᱾ ᱦᱩᱭᱱᱟ? ᱮᱠᱷᱚᱱ ᱟᱨ ᱯᱩᱨᱟᱹ ᱟᱹᱣᱨᱤ ᱯᱩᱨᱟᱹᱜᱼᱟ ᱮᱠᱷᱚᱱ᱾ ᱟᱪᱪᱷᱟ, ᱴᱷᱤᱠ ᱜᱮᱭᱟ ᱛᱟᱦᱞᱮ᱾ ᱟᱨ ᱡᱟᱦᱟᱱᱟᱜ ᱵᱚᱠᱛᱚᱵᱵᱚ ᱞᱟᱹᱭᱟᱢ ᱥᱮ ᱵᱟᱝ? ᱟᱨ ᱱᱤᱭᱟᱹ ᱫᱷᱟᱣ ᱢᱟᱱᱮ ᱪᱮᱫᱠᱟ ᱦᱩᱭ ᱠᱟᱱᱟ ᱢᱮᱞᱟ? ᱞᱟᱦᱟ ᱞᱮᱠᱟ ᱥᱮ ᱟᱫᱚ ᱱᱤᱭᱟᱹ ᱵᱟᱨ ᱫᱚ ᱠᱟᱹᱴᱤᱡ ᱞᱮᱴ ᱛᱮ ᱦᱩᱭᱱᱟ ᱥᱮ᱾ ᱟᱪᱪᱷᱟ᱾ ᱟᱫᱚ ᱫᱚᱞ ᱵᱮᱱᱟᱣ ᱵᱟᱝ ᱦᱩᱭ ᱞᱮᱱᱟ, ᱞᱟᱦᱟ ᱵᱟᱨ ᱫᱚ ᱠᱟᱹᱴᱤᱡ ᱟᱹᱰᱤ ᱜᱮᱝ ᱜᱚᱲᱚ ᱠᱟᱛᱮ ᱜᱮᱝ ᱦᱩᱭ ᱞᱮᱱᱟ᱾ ᱦᱮᱸ᱾ ᱛᱚ ᱠᱟᱹᱴᱤᱡ ᱢᱚᱡᱟ ᱵᱩᱡᱷᱟᱹᱜ ᱠᱟᱱ ᱛᱟᱦᱮᱸᱱᱟ᱾ ᱟᱨ ᱱᱤᱭᱟᱹ ᱵᱟᱨ ᱤᱧ ᱦᱚᱸ ᱮᱠᱞᱟ ᱜᱮ ᱦᱮᱡ ᱠᱟᱹᱱᱟᱹᱧ, ᱟᱨ ᱟᱢ ᱦᱚᱸ ᱯᱚᱨᱮᱛᱮ ᱦᱮᱡ ᱮᱱᱟᱢ᱾ ᱦᱳᱭ, ᱦᱳᱭ, ᱮᱠᱞᱟ ᱮᱠᱞᱟ ᱜᱮ᱾ ᱛᱚ ᱟᱢ ᱛᱤᱨᱮᱢ ᱦᱮᱡ ᱠᱟᱱᱟ? ᱦᱮᱸ, ᱢᱚᱴᱟᱢᱩᱴᱤ ᱛᱤᱱᱟᱹᱜ ᱥᱮ? 5ᱴᱟ? ᱦᱮᱸ, 5ᱴᱟ ᱵᱟᱡᱟᱣ ᱠᱟᱱᱟ᱾ ᱛᱚ ᱱᱤᱭᱟᱹ, ᱢᱟᱱᱮ ᱧᱤᱫᱟᱹ ᱧᱤᱫᱟᱹ ᱵᱷᱟᱵᱽ ᱥᱚᱢᱚᱭ᱾ ᱟᱪᱪᱷᱟ, ᱟᱪᱪᱷᱟ᱾ ᱛᱚ ᱯᱷᱟᱭᱱᱟᱞᱤ ᱱᱚᱰᱮ ᱠᱷᱚᱱ ᱩᱰᱩᱠ ᱦᱩᱭᱩᱜ ᱠᱟᱱᱟ, ᱚᱲᱟᱜ ᱪᱟᱞᱟᱣ ᱞᱟᱹᱜᱤᱫ᱾ ᱚᱲᱟᱜ ᱪᱟᱞᱟᱣ ᱞᱟᱹᱜᱤᱫ ᱩᱰᱩᱠ ᱦᱩᱭᱩᱜ ᱠᱟᱱᱟ ᱱᱚᱰᱮ ᱠᱷᱚᱱ, ᱴᱷᱤᱠ ᱜᱮᱭᱟ᱾ ᱯᱷᱟᱭᱱᱟᱞᱤ ᱱᱤᱛᱚᱜ ᱵᱤᱥᱱᱩᱯᱩᱨ ᱵᱟᱥ ᱥᱴᱮᱱᱰ ᱨᱮ ᱦᱮᱡ ᱦᱩᱭᱱᱟ ᱠᱤᱪᱷᱩ ᱠᱷᱚᱱ ᱞᱟᱦᱟ᱾ ᱟᱨ ᱱᱤᱛᱚᱜ ᱚᱲᱟᱜ ᱪᱟᱞᱟᱜ ᱠᱟᱱᱟᱞᱮ᱾ ᱟᱨ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱡᱟ ᱡᱟ ᱦᱩᱭ ᱞᱮᱱᱟ ᱡᱚᱛᱚ ᱠᱤᱪᱷᱩ ᱧᱮᱞ ᱠᱮᱫᱟ ᱯᱮ ᱟᱥᱟ ᱠᱚᱨᱤ᱾ ᱛᱚ ᱪᱚᱞᱚ, ᱟᱵᱟᱨ ᱫᱮᱠᱷᱟ ᱦᱩᱭᱩᱜᱼᱟ ᱱᱮᱠᱥᱴ ᱠᱳᱱᱳ ᱵᱞᱚᱜ ᱨᱮ᱾ ᱛᱚ ᱪᱚᱞᱚ, ᱜᱩᱰ ᱱᱟᱭᱤᱴ, ᱵᱟᱭ᱾ ᱨᱮ ᱪᱟᱞᱟᱣ ᱦᱩᱭ ᱠᱟᱱᱟ, ᱧᱮᱞ ᱫᱟᱯᱮ ᱛᱚ ᱛᱤᱱᱟᱹᱜ ᱟᱸᱫᱷᱮᱨᱟ ᱜᱮᱭᱟ, ᱯᱷᱚᱜᱽ ᱫᱚᱢᱮ ᱧᱩᱨᱩᱜ ᱠᱟᱱᱟ᱾ ᱱᱤᱛᱚᱜ 11ᱴᱟ ᱵᱟᱡᱟᱜ ᱠᱟᱱᱟ ᱟᱨ ᱯᱨᱚᱪᱩᱨ ᱨᱮᱭᱟᱲ, ᱨᱮᱭᱟᱲ ᱨᱮ ᱛᱮ ᱚᱲᱟᱜ ᱪᱟᱞᱟᱣ ᱦᱩᱭᱩᱜ ᱠᱟᱱᱟ, ᱴᱷᱤᱠ ᱜᱮᱭᱟ᱾ ᱟᱨ ᱢᱚᱴᱟᱢᱩᱴᱤ ᱠᱤᱪᱷᱩ ᱠᱷᱚᱱ 5 ᱢᱤᱱᱤᱴ ᱞᱟᱜᱟᱜᱼᱟ ᱵᱟᱝ? 5 ᱢᱤᱱᱤᱴ ᱥᱮ 6 ᱢᱤᱱᱤᱴ? ᱳᱭ ᱤᱱᱠᱟᱹ ᱜᱮ, 5-6 ᱢᱤᱱᱤᱴ᱾ 5-6 ᱢᱤᱱᱤᱴ ᱞᱟᱜᱟᱜᱼᱟ ᱟᱨ ᱚᱲᱟᱜ ᱛᱤᱭᱟᱹᱜᱟᱞᱮ᱾ ᱟᱨ ᱪᱮᱫ ᱤᱧ ᱞᱟᱹᱭᱟ, ᱥᱮᱨᱚᱠᱚᱢ ᱨᱟᱹᱥᱠᱟᱹ ᱦᱩᱭᱱᱟ᱾ ᱟᱨ ᱡᱩᱫᱤ ᱢᱟᱱᱮ ᱱᱤᱛᱚᱜ ᱴᱟᱭᱤᱢ ᱢᱮᱱᱟᱜ ᱜᱮᱭᱟ, ᱟᱯᱮ ᱡᱩᱫᱤ ᱪᱟᱞᱟᱜ ᱠᱷᱟᱱ ᱢᱮᱞᱟ ᱧᱮᱞ, ᱛᱚ ᱪᱟᱞᱟᱣ ᱫᱟᱲᱮᱭᱟᱜ ᱯᱮ, ᱴᱷᱤᱠ ᱜᱮᱭᱟ᱾ ᱛᱚ ᱢᱚᱴᱟᱢᱩᱴᱤ 29 ᱛᱟᱹᱨᱤᱠᱷ ᱨᱮ, 27 ᱛᱟᱹᱨᱤᱠᱷ ᱨᱮ ᱥᱮ 29 ᱛᱟᱹᱨᱤᱠᱷ ᱥᱮᱥ ᱦᱩᱭᱩᱜᱼᱟ, ᱤᱧ ᱦᱚᱸ ᱵᱷᱟᱜᱮ ᱴᱷᱤᱠ ᱵᱟᱹᱧ ᱵᱟᱲᱟᱭᱟ᱾